ᱡᱚᱦᱟᱨ ᱜᱮ ᱵᱚᱭᱦᱟ ᱠᱚ, ᱢᱟᱲᱟᱝ ᱨᱮ ᱤᱧ ᱥᱮᱫ ᱠᱷᱚᱱ ᱡᱚᱦᱟᱨ᱾ ᱛᱚ ᱮᱛᱚᱦᱚᱵ ᱨᱮᱜᱮ ᱟᱯᱮᱧ ᱱᱮᱦᱚᱨ ᱟᱯᱮᱭᱟ ᱡᱮ ᱱᱚᱣᱟ ᱵᱷᱤᱰᱤᱭᱳ ᱥᱟᱱᱟᱢ ᱠᱚ ᱧᱮᱞ ᱯᱩᱨᱟᱹᱣ ᱛᱟᱵᱚᱱ ᱯᱮ, ᱪᱮᱫᱟᱜ ᱛᱮ ᱛᱮᱦᱮᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱟᱨ ᱦᱟᱦᱟᱲᱟᱣᱟᱱᱟᱜ ᱜᱮᱭᱟ᱾ ᱵᱚᱭᱦᱟ ᱠᱚ, ᱛᱮᱦᱮᱧᱟᱜ ᱵᱷᱤᱰᱤᱭᱳ ᱨᱮᱧ ᱞᱟᱹᱭ ᱟᱯᱮᱭᱟ ᱢᱤᱫᱴᱟᱝ ᱚᱱᱠᱟᱱᱟᱜ ᱮᱯᱞᱤᱠᱮᱥᱚᱱ, ᱚᱠᱟᱴᱟᱜ ᱨᱮᱫᱚ ᱟᱯᱮ 24 ᱜᱷᱚᱱᱴᱟ ᱥᱟᱱᱛᱷᱟᱞᱤ ᱥᱮᱨᱮᱧ ᱯᱮ ᱟᱸᱡᱚᱢ ᱫᱟᱲᱮᱭᱟᱜᱼᱟ᱾ ᱟᱨ ᱚᱱᱟ ᱦᱚᱸ ᱮᱠᱫᱚᱢ ᱢᱚᱡᱽ ᱮᱯᱞᱤᱠᱮᱥᱚᱱ ᱠᱟᱱᱟ᱾ ᱟᱵᱚᱨᱮᱱ ᱡᱟᱱᱮ ᱢᱟᱱᱮ ᱮᱠᱴᱚᱨ, ᱰᱟᱭᱨᱮᱠᱴᱚᱨ ᱟᱨ ᱥᱤᱝᱜᱟᱨ ᱢᱟᱱᱚᱛᱟᱱ ᱡᱮᱢᱥ ᱦᱟᱸᱥᱫᱟ ᱦᱚᱛᱮᱛᱮ ᱟᱨ ᱩᱱᱤ ᱨᱮᱱ ᱜᱟᱛᱮ ᱠᱚ ᱦᱚᱛᱮᱛᱮ ᱰᱮᱵᱷᱞᱚᱯ ᱟᱠᱟᱱ ᱟᱹᱰᱤ ᱢᱚᱡᱽ ᱮᱯᱞᱤᱠᱮᱥᱚᱱ ᱠᱟᱱᱟ᱾ ᱟᱯᱮ ᱚᱱᱟ ᱨᱮ ᱥᱮᱱ ᱠᱟᱛᱮ ᱥᱟᱱᱛᱷᱟᱞᱤ ᱥᱮᱨᱮᱧ ᱯᱮ ᱟᱸᱡᱚᱢ ᱫᱟᱲᱮᱭᱟᱜᱼᱟ᱾ ᱛᱚ ᱮᱯᱞᱤᱠᱮᱥᱚᱱ ᱨᱮᱭᱟᱜ ᱧᱩᱛᱩᱢ ᱪᱮᱫ ᱠᱟᱱᱟ ᱟᱨ ᱪᱮᱫ ᱞᱮᱠᱟ ᱚᱱᱟ ᱰᱟᱣᱩᱱᱞᱳᱰ ᱦᱩᱭᱩᱜᱼᱟ ᱟᱨ ᱚᱠᱟᱨᱮ ᱧᱟᱢᱚᱜᱼᱟ, ᱚᱱᱟ ᱵᱟᱵᱚᱛ ᱨᱮ ᱜᱟᱞᱢᱟᱨᱟᱣ ᱞᱟᱹᱜᱤᱫ ᱫᱚ ᱫᱮᱞᱟ ᱯᱞᱮ ᱥᱴᱳᱨ ᱨᱮᱵᱚᱱ ᱥᱮᱱ ᱞᱮᱱ ᱜᱮ᱾ ᱮᱯᱞᱤᱠᱮᱥᱚᱱ ᱨᱮᱭᱟᱜ ᱧᱩᱛᱩᱢ ᱫᱚ ᱦᱩᱭᱩᱜ ᱠᱟᱱᱟ ᱨᱟᱦᱟ FM Santali radio. ᱛᱚ ᱯᱞᱮ ᱥᱴᱳᱨ ᱨᱮ ᱥᱮᱱ ᱠᱟᱛᱮ ᱟᱯᱮ ᱯᱮ ᱥᱮᱸᱫᱽᱨᱟᱭ ᱛᱟᱵᱚᱱᱟ ᱨᱟᱦᱟ FM Santali radio ᱟᱨ ᱰᱟᱣᱩᱱᱞᱳᱰ ᱛᱟᱵᱚᱱ ᱯᱮ᱾ ᱤᱧ ᱫᱚ ᱞᱟᱦᱟ ᱨᱤᱧ ᱰᱟᱣᱩᱱᱞᱳᱰ ᱟᱠᱟᱫ ᱛᱮ ᱫᱮᱞᱟ ᱱᱚᱣᱟ ᱫᱚ ᱰᱟᱭᱨᱮᱠᱴ ᱤᱧ ᱳᱯᱮᱱᱟ᱾ ᱳᱯᱮᱱ ᱞᱮᱠᱷᱟᱱ ᱱᱚᱝᱠᱟ ᱤᱱᱴᱟᱨᱯᱷᱮᱥ ᱧᱮᱞᱚᱜᱼᱟ᱾ ᱱᱚᱣᱟ ᱨᱮ 24 ᱜᱷᱚᱱᱴᱟ ᱥᱟᱱᱛᱷᱟᱞᱤ ᱚᱰᱤᱭᱳ ᱯᱞᱮ ᱨᱮᱜᱮ ᱛᱟᱦᱮᱱ ᱠᱟᱱᱟ᱾ ᱡᱮᱭᱥᱮ FM radio ᱵᱚᱱ ᱟᱸᱡᱚᱢᱮᱫ ᱛᱟᱦᱮᱱᱟ, ᱚᱱᱠᱟ ᱜᱮ ᱱᱚᱣᱟ ᱨᱮᱦᱚᱸ ᱦᱟᱢᱮᱥᱟ ᱥᱮᱨᱮᱧ ᱫᱚ ᱯᱞᱮ ᱜᱮ ᱛᱟᱦᱮᱱ ᱠᱟᱱᱟ᱾ ᱛᱚ ᱱᱚᱣᱟ ᱡᱟᱦᱟᱸ ᱛᱤ ᱨᱮᱜᱮ ᱟᱯᱮ ᱯᱮ ᱟᱸᱡᱚᱢ ᱫᱟᱲᱮᱭᱟᱜᱼᱟ᱾ ᱡᱮᱭᱥᱮ ᱱᱤᱛ ᱤᱧ ᱯᱞᱮ ᱟᱠᱟᱫᱟ ᱱᱚᱣᱟ ᱫᱚ᱾ ᱱᱮᱴᱣᱟᱨᱠ ᱰᱤᱥᱴᱟᱵᱚᱜ ᱜᱷᱟᱹᱲᱤᱡ ᱛᱷᱚᱲᱟ ᱛᱷᱚᱲᱟ ᱱᱚᱣᱟ ᱰᱤᱥᱴᱟᱵᱚᱜᱼᱟ᱾ ᱡᱩᱫᱤ ᱱᱮᱴᱣᱟᱨᱠ ᱟᱯᱮᱭᱟᱜ ᱢᱳᱵᱟᱭᱤᱞ ᱨᱮ ᱥᱟᱹᱦᱤ ᱛᱟᱦᱮᱱ ᱠᱷᱟᱡ ᱛᱚ ᱱᱚᱣᱟ ᱫᱚ ᱪᱟᱞᱟᱜ ᱛᱮᱜᱮ ᱛᱟᱦᱮᱱᱟ᱾ ᱱᱚᱣᱟ ᱨᱮ ᱟᱭᱢᱟ ᱯᱷᱤᱪᱟᱨ ᱦᱚᱸ ᱢᱮᱱᱟᱜᱼᱟ, ᱡᱮᱭᱥᱮ ᱞᱮᱸᱜᱟ ᱱᱟᱠᱷᱟ ᱨᱮᱯᱮ ᱧᱮᱞ ᱫᱟᱲᱮᱭᱟᱜᱼᱟ ᱥᱴᱚᱯ ᱴᱟᱭᱢᱟᱨ᱾ ᱛᱚ ᱚᱸᱰᱮ ᱴᱟᱭᱤᱢ ᱯᱮ ᱥᱮᱴ ᱫᱟᱲᱮᱭᱟᱜᱼᱟ ᱟᱢ ᱱᱚᱣᱟ FM ᱛᱤᱱᱟᱹᱜ ᱜᱷᱟᱹᱲᱤᱡ ᱮᱢ ᱟᱸᱡᱚᱢᱟ᱾ ᱡᱮᱭᱥᱮ ᱱᱚᱰᱮ, ᱟᱨ ᱱᱚᱣᱟ ᱫᱚ ᱟᱹᱰᱤ ᱟᱥᱟᱱ ᱛᱮ ᱥᱮᱴᱚᱜᱼᱟ᱾ ᱢᱤᱫ ᱱᱟᱠᱷᱟ ᱨᱮ HH ᱢᱮᱱᱟᱜᱼᱟ, ᱢᱤᱫ ᱱᱟᱠᱷᱟ MM, ᱭᱟᱱᱤ ᱟᱣᱟᱨ, ᱟᱨ ᱢᱤᱫ ᱱᱟᱠᱷᱟ ᱨᱮ ᱢᱤᱱᱤᱴ᱾ ᱱᱚᱰᱮ ᱯᱮ ᱥᱮᱴ ᱫᱟᱲᱮᱭᱟᱜᱼᱟ᱾ ᱡᱮᱭᱥᱮ ᱤᱧ ᱱᱚᱣᱟ ᱫᱚ ᱟᱹᱰᱤ ᱜᱷᱟᱹᱲᱤᱡ ᱵᱟᱹᱧ ᱟᱸᱡᱚᱢᱟ, ᱤᱧᱤᱧ ᱢᱮᱱ ᱮᱫᱟ ᱱᱚᱣᱟ ᱢᱤᱫ ᱜᱷᱟᱹᱲᱤᱡ ᱤᱧ ᱟᱸᱡᱚᱢᱟ᱾ ᱢᱟᱱ ᱞᱤᱭᱟ 7 ᱢᱤᱱᱤᱴ ᱤᱧ ᱟᱸᱡᱚᱢᱟ, ᱛᱚ 00 ᱨᱮᱧ ᱟᱹᱜᱩ ᱠᱮᱫᱟ᱾ ᱤᱱᱟᱹ ᱠᱟᱛᱮ ᱱᱚᱰᱮ 7 ᱢᱤᱱᱤᱴ, ᱭᱟᱱᱤ ᱢᱤᱱᱤᱴ ᱱᱟᱠᱷᱟ ᱨᱮ 7 ᱤᱧ ᱟᱹᱜᱩᱭᱟ᱾ ᱟᱹᱰᱤ ᱢᱚᱡᱽ ᱥᱮᱴᱤᱝ ᱴᱷᱤᱠ ᱜᱮ ᱴᱟᱭᱤᱢ ᱛᱟᱦᱮᱱ ᱠᱟᱱᱟ᱾ ᱱᱚᱰᱮ 7 ᱦᱩᱭᱱᱟ, ᱛᱚᱧ ᱳᱠᱮ ᱠᱮᱫᱟ᱾ ᱱᱚᱣᱟ ᱫᱚ ᱚᱴᱳᱢᱮᱴᱤᱠ 7 ᱢᱤᱱᱤᱴ ᱵᱟᱫᱽ ᱫᱚ ᱱᱚᱣᱟ ᱟᱡ ᱛᱮᱜᱮ ᱵᱚᱱᱫᱚᱜᱼᱟ᱾ ᱴᱷᱤᱠ ᱜᱮᱭᱟ, ᱱᱚᱣᱟ ᱨᱮ ᱯᱞᱮ ᱯᱚᱡᱽ ᱨᱮᱭᱟᱜ ᱦᱚᱸ ᱵᱟᱴᱚᱱ ᱢᱮᱱᱟᱜᱼᱟ, ᱛᱟᱞᱟ ᱨᱮᱭᱟᱜ ᱵᱟᱴᱚᱱ ᱚᱠᱟ ᱯᱮ ᱧᱮᱞ ᱧᱟᱢ ᱮᱫᱟ, ᱱᱚᱣᱟ ᱛᱮ ᱯᱞᱮ ᱯᱚᱡᱽ ᱦᱩᱭ ᱫᱟᱲᱮᱭᱟᱜᱼᱟ᱾ ᱡᱮᱭᱥᱮ ᱱᱤᱛᱚᱜ ᱤᱧ ᱫᱚ ᱥᱮᱨᱮᱧ ᱤᱧ ᱵᱚᱱᱫ ᱠᱮᱫᱟ, ᱟᱨᱦᱚᱸᱧ ᱢᱮᱱ ᱠᱷᱟᱡ ᱪᱟᱹᱞᱩ, ᱟᱨᱦᱚᱸ ᱚᱸᱰᱮ ᱜᱤᱧ ᱫᱟᱵᱟᱣ ᱞᱮᱠᱷᱟᱡ ᱫᱚ ᱱᱚᱣᱟ ᱥᱮᱨᱮᱧ ᱪᱟᱹᱞᱩᱭᱮᱱᱟ᱾ ᱨᱮᱠᱚᱨᱰᱤᱝ ᱡᱚᱡᱚᱢ ᱱᱟᱠᱷᱟ ᱢᱩᱪᱟᱹᱫ ᱩᱛᱟᱹᱨ ᱨᱮᱯᱮ ᱧᱮᱞ ᱧᱟᱢᱟ, ᱨᱮᱠᱚᱨᱰᱤᱝ ᱨᱮᱭᱟᱜ ᱚᱯᱥᱮᱱ ᱦᱚᱸ ᱢᱮᱱᱟᱜᱼᱟ, ᱥᱮᱨᱮᱧ ᱚᱠᱟ ᱯᱞᱮᱜ ᱠᱟᱱᱟ ᱚᱱᱟ ᱯᱮ ᱨᱮᱠᱚᱨᱰ ᱫᱟᱲᱮᱭᱟᱜᱼᱟ᱾ ᱞᱟᱛᱟᱨ ᱨᱮ ᱡᱤᱞᱤᱧ ᱜᱮ ᱞᱟᱭᱤᱱ ᱧᱮᱞᱚᱜ ᱠᱟᱱᱟ, ᱢᱤᱫ ᱱᱟᱠᱷᱟ ᱨᱮᱰ, ᱢᱤᱫ ᱱᱟᱠᱷᱟ ᱤᱭᱮᱞᱳ, ᱚᱱᱟ ᱫᱚ ᱵᱷᱚᱞᱤᱭᱟᱢ ᱵᱟᱴᱚᱱ ᱠᱟᱱᱟ, ᱱᱚᱣᱟ ᱛᱮ ᱵᱷᱚᱞᱤᱭᱟᱢ ᱯᱮ ᱟᱯ ᱰᱟᱣᱩᱱ ᱫᱟᱲᱮᱭᱟᱜᱼᱟ᱾ ᱡᱮᱭᱥᱮ ᱱᱤᱛ ᱫᱚ ᱵᱷᱚᱞᱤᱭᱟᱢ ᱯᱩᱨᱟᱹ ᱞᱳ ᱠᱮᱫᱟ ᱟᱨ ᱱᱚᱣᱟ ᱫᱚ ᱦᱟᱭ ᱦᱚᱸᱧ ᱫᱟᱲᱮᱭᱟᱜᱼᱟ, ᱴᱷᱤᱠ ᱜᱮᱭᱟ᱾ ᱚᱱᱟ ᱤᱭᱟᱹᱛᱮ ᱱᱚᱣᱟ ᱟᱹᱰᱤ ᱢᱚᱡᱽ ᱮᱯᱞᱤᱠᱮᱥᱚᱱ ᱠᱟᱱᱟ᱾ ᱟᱨ ᱥᱟᱱᱟᱢ ᱠᱚ ᱢᱤᱫ ᱨᱚᱠᱚᱢ ᱥᱮᱨᱮᱧ ᱯᱞᱮ ᱜᱮ ᱛᱟᱦᱮᱱ ᱠᱟᱱᱛᱮ ᱡᱟᱦᱟᱸ ᱛᱤᱨᱮᱜᱮ ᱵᱚᱱ ᱟᱸᱡᱚᱢ ᱫᱟᱲᱮᱭᱟᱜᱼᱟ᱾ ᱟᱯᱮ ᱴᱨᱟᱭ ᱠᱟᱛᱮ ᱯᱮ ᱧᱮᱞ ᱛᱟᱵᱚᱱᱟ, ᱮᱯᱞᱤᱠᱮᱥᱚᱱ ᱰᱟᱣᱩᱱᱞᱳᱰ ᱛᱟᱵᱚᱱ ᱯᱮ᱾ ᱤᱧᱤᱧ ᱟᱥᱚᱜᱼᱟ ᱥᱟᱱᱟᱢ ᱠᱚ ᱱᱚᱣᱟ ᱵᱷᱤᱰᱤᱭᱳ ᱯᱮ ᱠᱩᱥᱤ ᱠᱟᱣᱫᱟ ᱟᱨ ᱮᱯᱞᱤᱠᱮᱥᱚᱱ ᱦᱚᱸᱯᱮ ᱰᱟᱣᱩᱱᱞᱳᱰ ᱛᱟᱵᱚᱱᱟ᱾ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱠᱷᱟᱡ ᱜᱮ, ᱟᱨᱦᱚᱸ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱛᱚᱵᱮ ᱩᱱ ᱦᱟᱹᱵᱤᱡ ᱟᱯᱮ ᱴᱷᱮᱱ ᱠᱷᱚᱱ ᱵᱤᱫᱟᱹᱭ ᱤᱧ ᱦᱟᱛᱟᱣ ᱮᱫᱟ᱾ ᱡᱚᱦᱟᱨ᱾